ᱱᱟᱭᱩ ᱵᱟᱵᱟ ᱫᱩᱞᱟᱹᱲ ᱠᱷᱚᱱ ᱫᱚ ᱟᱹᱠᱤᱞ ᱜᱮᱫᱚ ᱥᱚᱨᱚᱥᱟ᱾ ᱱᱟᱭᱩ ᱵᱟᱵᱟ ᱫᱩᱞᱟᱹᱲ ᱠᱷᱚᱱ ᱫᱚ ᱱᱟᱹᱠᱤᱞ ᱜᱮᱫᱚ ᱥᱚᱨᱚᱥᱟ᱾ ᱱᱟᱹᱠᱤᱞ ᱛᱮᱫᱚ ᱦᱟᱹᱠᱩ ᱞᱮᱠᱟᱢ ᱯᱟᱭᱨᱟ ᱵᱟᱲᱟᱭ, ᱱᱟᱹᱠᱤᱞ ᱛᱮᱫᱚ ᱪᱮᱬᱮ ᱞᱮᱠᱟᱢ ᱟᱹᱯᱤᱨ ᱵᱟᱲᱟᱭᱟ᱾ ᱫᱟᱜ ᱪᱮᱛᱟᱱ ᱦᱟᱹᱠᱩ ᱥᱚᱱᱟ, ᱦᱚᱭ ᱪᱮᱛᱟᱱ ᱩᱰᱟᱹᱜ ᱜᱟᱹᱰᱤ᱾ ᱫᱟᱜ ᱪᱮᱛᱟᱱ ᱦᱟᱹᱠᱩ ᱥᱚᱱᱟ, ᱦᱚᱭ ᱪᱮᱛᱟᱱ ᱩᱰᱟᱹᱜ ᱜᱟᱹᱰᱤ᱾ ᱟᱹᱠᱤᱞ ᱛᱮᱫᱚ ᱦᱟᱹᱠᱩ ᱞᱮᱠᱟᱢ ᱯᱟᱭᱨᱟ ᱵᱟᱲᱟᱭ, ᱟᱹᱠᱤᱞ ᱛᱮᱫᱚ ᱪᱮᱬᱮ ᱞᱮᱠᱟᱢ ᱟᱹᱯᱤᱨ ᱵᱟᱲᱟᱭᱟ᱾ ᱥᱚᱢᱟᱡᱽ ᱪᱮᱛᱟᱱ ᱟᱹᱨᱤ ᱥᱚᱱᱟ, ᱟᱹᱱ ᱪᱮᱛᱟᱱ ᱫᱤᱥᱚᱢ᱾ ᱥᱚᱢᱟᱡᱽ ᱪᱮᱛᱟᱱ ᱟᱹᱨᱤ ᱥᱚᱱᱟ, ᱟᱹᱱ ᱪᱮᱛᱟᱱ ᱫᱤᱥᱚᱢ᱾ ᱟᱹᱠᱤᱞ ᱛᱮᱫᱚ ᱦᱟᱹᱠᱩ ᱞᱮᱠᱟᱢ ᱯᱟᱭᱨᱟ ᱵᱟᱲᱟᱭ, ᱟᱹᱠᱤᱞ ᱛᱮᱫᱚ ᱪᱮᱬᱮ ᱞᱮᱠᱟᱢ ᱟᱹᱯᱤᱨ ᱵᱟᱲᱟᱭᱟ᱾ ᱡᱚᱦᱟᱨ, ᱤᱧ ᱜᱮ ᱢᱟᱱᱪᱟᱱ, ᱢᱟᱱᱪᱟᱱ ᱦᱟᱸᱥᱫᱟ ᱢᱟᱯᱟᱱᱡᱤ, ᱟᱨ ᱢᱟᱱᱪᱟᱱ ᱦᱟᱸᱥᱫᱟ ᱢᱟᱯᱟᱱᱡᱤ ᱭᱩᱴᱤᱭᱩᱵᱽ ᱪᱮᱱᱮᱞ ᱨᱮ ᱥᱟᱹᱜᱩᱱ ᱫᱟᱨᱟᱢ ᱛᱟᱦᱮᱱ ᱠᱟᱱᱟ᱾ ᱛᱮᱦᱮᱧ ᱫᱚ ᱢᱤᱫ ᱚᱱᱠᱟᱱ ᱦᱟᱥᱛᱤᱭᱟᱜ ᱠᱷᱟᱴᱚ ᱡᱤᱣᱱᱤ ᱵᱟᱰᱟᱭ ᱟᱪᱩ ᱥᱟᱱᱟᱭᱤᱧᱟᱹ, ᱡᱟᱦᱟᱸᱭ ᱫᱚ ᱴᱷᱤᱠ ᱱᱚᱣᱟ ᱥᱮᱨᱮᱧ ᱨᱮᱭᱟᱜ ᱨᱟᱹᱲ ᱞᱮᱠᱟᱜᱮ ᱟᱭᱳ ᱵᱟᱵᱟ ᱫᱩᱞᱟᱹᱲ ᱠᱷᱚᱱ ᱫᱚ ᱟᱹᱠᱤᱞ ᱜᱮᱫᱚ ᱥᱚᱨᱚᱥᱟ, ᱟᱹᱠᱤᱞ ᱛᱮᱫᱚ ᱦᱟᱹᱠᱩ ᱞᱮᱠᱟᱢ ᱯᱟᱭᱨᱟ ᱵᱟᱲᱟᱭ, ᱟᱹᱠᱤᱞ ᱛᱮᱫᱚ ᱪᱮᱬᱮ ᱞᱮᱠᱟᱢ ᱟᱹᱯᱤᱨ ᱵᱟᱲᱟᱭᱟ᱾ ᱫᱟᱜ ᱪᱮᱛᱟᱱ ᱡᱟᱦᱟᱡᱽ ᱥᱚᱱᱟ, ᱦᱚᱭ ᱪᱮᱛᱟᱱ ᱩᱰᱟᱹᱜ ᱜᱟᱹᱰᱤ᱾ ᱟᱹᱠᱤᱞ ᱛᱮᱫᱚ ᱦᱟᱹᱠᱩ ᱞᱮᱠᱟᱢ ᱯᱟᱭᱨᱟ ᱵᱟᱲᱟᱭ, ᱟᱹᱠᱤᱞ ᱛᱮᱫᱚ ᱪᱮᱬᱮ ᱞᱮᱠᱟᱢ ᱟᱹᱯᱤᱨ ᱵᱟᱲᱟᱭᱟ᱾ ᱥᱚᱢᱟᱡᱽ ᱪᱮᱛᱟᱱ ᱟᱹᱨᱤ ᱥᱚᱱᱟ, ᱥᱚᱢᱟᱡᱽ ᱪᱮᱛᱟᱱ ᱟᱹᱨᱤ ᱥᱚᱱᱟ, ᱟᱹᱱ ᱪᱮᱛᱟᱱ ᱫᱤᱥᱚᱢ᱾ ᱟᱹᱠᱤᱞ ᱛᱮᱫᱚ ᱦᱟᱹᱠᱩ ᱞᱮᱠᱟᱢ ᱯᱟᱭᱨᱟ ᱵᱟᱲᱟᱭ, ᱟᱹᱠᱤᱞ ᱛᱮᱫᱚ ᱪᱮᱬᱮ ᱞᱮᱠᱟᱢ ᱟᱹᱯᱤᱨ ᱵᱟᱲᱟᱭᱟ᱾ ᱥᱟᱹᱨᱤ ᱠᱟᱛᱷᱟ ᱠᱟᱱ ᱜᱮᱭᱟ᱾ ᱰᱚᱠᱴᱚᱨ ᱫᱷᱩᱱᱤ ᱥᱚᱨᱮᱱ ᱢᱮᱱ ᱠᱟᱛᱮ ᱛᱮᱦᱮᱧ ᱱᱚᱣᱟ ᱪᱮᱱᱮᱞ ᱨᱮᱧ ᱥᱟᱯᱲᱟᱣ ᱟᱠᱟᱱᱟ᱾ ᱡᱟᱦᱟᱸᱭ ᱰᱚᱠᱴᱚᱨ ᱫᱷᱩᱱᱤ ᱥᱚᱨᱮᱱ ᱫᱚ ᱟᱹᱠᱤᱞ ᱫᱟᱲᱮᱛᱮ ᱛᱮᱦᱮᱧ ᱪᱮᱬᱮ ᱞᱮᱠᱟᱭ ᱟᱹᱯᱤᱨ ᱵᱟᱲᱟᱭ ᱠᱟᱱᱟ᱾ ᱢᱤᱫ ᱜᱷᱟᱹᱲᱤ ᱛᱮ ᱵᱷᱟᱨᱚᱛ ᱫᱤᱥᱚᱢ ᱨᱮ, ᱢᱤᱫ ᱜᱷᱟᱹᱲᱤ ᱫᱚ ᱤᱝᱞᱮᱱᱰ ᱫᱤᱥᱚᱢ ᱨᱮ ᱡᱟᱦᱟᱸᱭ ᱛᱟᱦᱮᱱ ᱠᱟᱱ, ᱤᱝᱞᱮᱱᱰ ᱨᱮᱭᱟᱜ ᱞᱤᱵᱷᱟᱨᱯᱩᱞ᱾ ᱱᱚᱰᱮ ᱞᱟᱹᱞᱟᱹᱭ ᱥᱟᱱᱟᱧᱟ, ᱡᱚᱛᱚ ᱦᱟᱥᱛᱤ ᱜᱮ ᱥᱮ ᱡᱚᱛᱚ ᱡᱮᱱᱟᱨᱮᱞ ᱦᱚᱲ ᱦᱚᱸ ᱡᱟᱦᱟᱸᱭ ᱡᱚᱱᱚᱢ ᱵᱷᱩᱢᱤ ᱟᱨ ᱠᱚᱨᱚᱢ ᱵᱷᱩᱢᱤ ᱟᱹᱰᱤ ᱠᱚ ᱧᱩᱢᱟ, ᱢᱮᱱᱠᱷᱟᱱ ᱜᱮᱭᱟᱱ ᱵᱷᱩᱢᱤ ᱦᱚᱸ ᱫᱤᱥᱟᱹ ᱞᱮᱠ ᱡᱟᱹᱨᱩᱲ ᱠᱟᱱᱟ, ᱩᱭᱦᱟᱹᱨ ᱞᱮᱠ ᱡᱟᱹᱨᱩᱲ ᱠᱟᱱᱟ᱾ ᱱᱚᱰᱮ ᱜᱮᱭᱟᱱᱤᱧ ᱧᱟᱢ ᱞᱮᱫᱟ, ᱟᱹᱠᱤᱞᱤᱧ ᱦᱟᱢᱮᱴ ᱞᱮᱫᱟ᱾ ᱟᱨ ᱚᱱᱟ ᱫᱚ ᱰᱚᱠᱴᱚᱨ ᱫᱷᱩᱱᱤ ᱥᱚᱨᱮᱱᱟᱜ ᱠᱟᱛᱷᱟ ᱞᱟᱹᱞᱟᱹᱭ ᱥᱟᱱᱟᱧ ᱠᱟᱱᱟ, ᱡᱟᱦᱟᱸ ᱫᱚ ᱯᱨᱟᱭᱢᱟᱨᱤ ᱥᱠᱩᱞ ᱯᱟᱥ ᱠᱟᱛᱮ ᱡᱟᱦᱟᱸ ᱢᱤᱰᱤᱞ ᱥᱠᱩᱞ ᱨᱟᱡᱟ ᱵᱷᱤᱴᱟᱹ ᱨᱮ ᱯᱟᱲᱦᱟᱣ ᱞᱮᱱᱟ, ᱚᱱᱟ ᱜᱮᱭᱟᱱ ᱵᱷᱩᱢᱤ ᱫᱟᱬᱟ ᱛᱤᱭᱳᱜ ᱠᱮᱫᱟ 25 ᱟᱜᱚᱥᱴ 2023᱾ ᱚᱱᱠᱟᱜᱮ ᱢᱤᱰᱤᱞ ᱯᱟᱥ ᱛᱟᱭᱚᱢ ᱦᱟᱭ ᱥᱠᱩᱞ, NG ᱦᱟᱭ ᱥᱠᱩᱞ ᱯᱟᱛᱷᱟᱨᱜᱟᱢᱟ, ᱡᱤᱞᱟ ᱜᱳᱰᱰᱟ, ᱢᱮᱛᱟᱜ ᱢᱮ ᱱᱚᱵᱪᱚᱱᱫᱨᱚ ᱜᱷᱟᱥᱤᱨᱟᱢ ᱩᱪᱪᱚ ᱵᱤᱫᱽᱭᱟᱞᱚᱭ ᱨᱮ ᱯᱟᱲᱦᱟᱣ ᱞᱮᱱᱟᱭ᱾ ᱮᱱᱮᱜᱮ ᱟᱡᱟᱫ ᱠᱟᱱ ᱛᱟᱦᱮᱱᱟ, ᱵᱷᱟᱨᱚᱛ ᱫᱤᱥᱚᱢ ᱯᱷᱩᱨᱜᱟᱹᱞ ᱠᱟᱱ ᱛᱟᱦᱮᱱᱟ᱾ ᱪᱮᱫ ᱠᱚ ᱡᱤᱱᱤᱥᱮ ᱫᱤᱥᱟᱹᱭᱮᱫᱟ ᱱᱚᱣᱟ ᱜᱮᱭᱟᱱ ᱵᱷᱩᱢᱤ ᱨᱮ, ᱱᱚᱰᱮ ᱢᱤᱰᱤᱞ ᱥᱠᱩᱞ ᱟᱨ ᱤᱱᱟᱹ ᱠᱟᱛᱮ ᱦᱟᱭ ᱥᱠᱩᱞ ᱯᱟᱛᱷᱟᱨᱜᱟᱢᱟ ᱨᱮ᱾ ᱛᱚ ᱟᱭᱟᱜ ᱠᱟᱛᱷᱟ ᱛᱮᱵᱚᱱ ᱟᱸᱡᱚᱢᱟ᱾ ᱢᱮᱱᱠᱷᱟᱱ ᱢᱤᱫᱴᱮᱡ ᱠᱟᱛᱷᱟᱭ ᱞᱟᱹᱭ ᱠᱮᱫᱟ, ᱡᱟᱦᱟᱸ ᱱᱚᱰᱮᱱᱤᱡ ᱦᱮᱰᱢᱟᱥᱴᱟᱨ ᱛᱟᱦᱮᱸ ᱠᱟᱱᱟ ᱦᱟᱨᱤᱥ ᱯᱟᱴᱷᱚᱠ, ᱵᱟᱱᱫᱽᱱᱟᱣᱟᱨ ᱨᱮᱱ, ᱩᱱᱤ ᱫᱤᱥᱟᱹᱭᱟ, ᱟᱹᱰᱤ ᱟᱸᱴᱮ ᱜᱚᱲᱚ ᱟᱫᱮᱭᱟ᱾ ᱤᱱᱟᱹ ᱠᱟᱛᱮ ᱟᱡ ᱩᱱ ᱯᱟᱲᱦᱟᱜ ᱵᱤᱫᱟᱹᱞ ᱨᱮ ᱱᱩᱱᱟᱹᱜ ᱜᱟᱱ ᱨᱩᱢ ᱫᱚ ᱵᱟᱝ ᱛᱟᱦᱮᱸ ᱠᱟᱱᱟ ᱡᱟᱦᱟᱸ ᱦᱟᱭ ᱥᱠᱩᱞ ᱨᱮᱫᱚ᱾ ᱤᱱᱟᱹ ᱠᱟᱛᱮ ᱠᱟᱞᱟᱡᱟᱨ ᱨᱩᱣᱟᱹ ᱧᱟᱢ ᱠᱷᱟᱹᱛᱤᱨ ᱛᱮ ᱵᱤᱰᱟᱹᱣ ᱵᱟᱭ ᱚᱞ ᱫᱟᱲᱮᱭᱟᱫᱟ 8th class ᱨᱮᱭᱟᱜ᱾ ᱢᱮᱱᱠᱷᱟᱱ ᱟᱡᱨᱮᱱ ᱢᱟᱱ ᱦᱟᱨᱤᱥ ᱯᱟᱴᱷᱚᱠ ᱡᱟᱦᱟᱸ HM ᱮ ᱛᱟᱦᱮᱸ ᱠᱟᱱᱟ, ᱟᱹᱰᱤ ᱠᱩᱥᱤᱭᱟᱱᱛᱮ, ᱱᱩᱭ ᱟᱹᱰᱤ ᱵᱤᱥᱣᱟᱹᱥ ᱮᱱᱛᱮ, ᱵᱤᱱᱟᱹ ᱵᱤᱱᱤᱰ ᱚᱞ ᱛᱮᱜᱮ, ᱵᱤᱱᱟᱹ ᱮᱠᱡᱟᱢᱤᱱᱮᱥᱚᱱ ᱚᱞ ᱛᱮᱜᱮ 9th class ᱮ ᱯᱨᱚᱢᱳᱴ ᱠᱮᱫᱮᱭᱟ᱾ ᱟᱨ 9th class ᱨᱮ ᱟᱨ ᱢᱤᱫ ᱫᱚᱢ ᱛᱟᱦᱮᱸ ᱯᱟᱲᱟᱣ ᱟᱫᱮᱭᱟ᱾ ᱟᱨᱦᱚᱸ ᱱᱚᱣᱟ ᱰᱚᱠᱴᱚᱨ ᱦᱚᱯᱚᱱ ᱵᱟᱭ ᱞᱟᱹᱭᱮᱫ ᱠᱟᱱᱟ, ᱵᱟᱝᱢᱟ ᱚᱲᱟᱜ ᱛᱮ ᱨᱩᱣᱟᱹᱲ ᱡᱚᱠᱷᱚᱱ ᱱᱚᱰᱮ ᱠᱷᱚᱱ ᱵᱳᱣᱟᱨᱤ ᱡᱟᱦᱟᱸ ᱟᱭᱟᱜ ᱡᱩᱢᱩᱞ ᱚᱲᱟᱜ ᱠᱟᱱᱟ, ᱚᱠᱟ ᱫᱚ ᱥᱟᱫᱚᱢ ᱠᱚ ᱠᱩᱞ ᱜᱚᱞᱟᱭ ᱠᱟᱱ ᱛᱟᱦᱮᱱᱟ᱾ ᱟᱨ ᱡᱩᱫᱤ ᱥᱟᱫᱚᱢ ᱠᱚ ᱡᱩᱫᱤ ᱵᱟᱠᱚ ᱦᱮᱡ ᱞᱮᱱᱠᱷᱟᱱ ᱛᱟᱲᱟᱢ ᱛᱮ ᱪᱟᱞᱟᱜ ᱠᱟᱱ ᱛᱟᱦᱮᱱᱟ᱾ ᱟᱨ ᱱᱚᱣᱟ ᱠᱟᱛᱷᱟᱭ ᱫᱤᱥᱟᱹᱭᱮᱫ ᱠᱟᱱᱟ, ᱡᱟᱦᱟᱸ ᱠᱚᱨᱮ ᱦᱚᱲ ᱵᱟᱹᱧ ᱧᱮᱞ ᱠᱷᱟᱱ ᱫᱟᱹᱲ ᱠᱟᱛᱮ ᱪᱟᱞᱟᱜ ᱠᱟᱱ ᱛᱟᱦᱮᱱᱟ᱾ ᱫᱮᱞᱟ ᱛᱚᱵᱮ ᱩᱱᱤᱭᱟᱜ ᱠᱩᱯᱩᱞᱤ ᱨᱚᱯᱚᱲ ᱱᱚᱰᱮ NG ᱦᱟᱭ ᱥᱠᱩᱞ ᱯᱟᱛᱷᱟᱨᱜᱟᱢᱟ 25 ᱟᱜᱚᱥᱴ 2023 ᱨᱮ ᱦᱮᱡ ᱞᱮᱱ, ᱚᱱᱟᱜᱮ ᱠᱟᱛᱷᱟ ᱟᱭᱟᱜ ᱠᱟᱛᱷᱟ ᱠᱷᱚᱡ ᱵᱚᱱ ᱟᱸᱡᱚᱢᱟ᱾ ᱟᱨ ᱚᱱᱟ ᱫᱚ ᱢᱮᱱ ᱠᱮᱭᱟ ᱦᱚᱯᱚᱱ ᱵᱟ, ᱱᱚᱰᱮ ᱦᱟᱭ ᱥᱠᱩᱞ ᱨᱮᱢ ᱯᱟᱲᱦᱟᱣ ᱞᱮᱱᱟ, NG ᱦᱟᱭ ᱥᱠᱩᱞ, ᱢᱟᱱᱮ ᱱᱚᱵᱪᱚᱱᱫᱨᱚ ᱜᱷᱟᱥᱤᱨᱟᱢ ᱩᱪᱪᱚ ᱵᱤᱫᱽᱭᱟᱞᱚᱭ ᱯᱟᱛᱷᱟᱨᱜᱟᱢᱟ᱾ ᱟᱫᱚ ᱱᱚᱰᱮᱱᱟᱜ ᱫᱤᱥᱟᱹ ᱞᱟᱹᱭ ᱢᱮ ᱟᱨ ᱵᱟᱰᱟᱭ ᱦᱚᱪᱚ ᱵᱚᱱ ᱢᱮ, ᱪᱮᱫ ᱠᱚ ᱱᱚᱰᱮᱱᱟᱜ ᱮᱢ ᱫᱤᱥᱟᱹᱭᱮᱫ ᱠᱟᱱᱟ᱾ ᱟᱨ ᱥᱟᱱᱟᱢ ᱠᱚ ᱯᱳᱭᱞᱳ ᱱᱚᱣᱟᱧ ᱞᱟᱹᱭ ᱟᱯᱮᱭᱟ, ᱩᱱ ᱡᱚᱠᱷᱚᱱ ᱫᱚ ᱟᱹᱰᱤ ᱠᱚᱢ ᱥᱠᱩᱞ ᱛᱟᱦᱮᱸ ᱠᱟᱱᱟ᱾ ᱟᱨ ᱤᱧ ᱫᱚ ᱢᱤᱰᱤᱞ ᱯᱟᱥ ᱠᱤᱫᱟᱹᱧ ᱨᱟᱡᱟ ᱵᱷᱤᱴᱟᱹ ᱠᱷᱚᱱ, ᱤᱱᱟᱹ ᱠᱟᱛᱮ ᱚᱠᱟᱛᱤᱧ ᱪᱟᱞᱟᱜᱼᱟ ᱦᱟᱭ ᱥᱠᱩᱞ, ᱚᱱᱟ ᱵᱟᱹᱧ ᱵᱟᱰᱟᱭ ᱠᱟᱱ ᱛᱟᱦᱮᱸᱫ᱾ Continue, please. Repeat ᱠᱟᱱᱟ? ᱦᱮᱸ, ᱠᱚᱱᱴᱤᱱᱤᱭᱩ ᱯᱞᱤᱡ᱾ ᱛᱚ ᱤᱧ ᱯᱟᱲᱦᱟᱜ ᱡᱚᱠᱷᱟᱡ ᱫᱚ ᱟᱵᱚ ᱮᱨᱤᱭᱟ ᱨᱮ ᱟᱰᱮ ᱯᱟᱥᱮ ᱟᱹᱰᱤ ᱠᱚᱢ ᱥᱠᱩᱞ ᱛᱟᱦᱮᱸ ᱠᱟᱱᱟ᱾ ᱟᱫᱚ ᱤᱧ ᱫᱚ ᱢᱤᱰᱤᱞ ᱫᱚ ᱨᱟᱡᱟᱵᱷᱤᱴᱟᱹ ᱠᱷᱚᱱ ᱤᱧ ᱯᱟᱥ ᱠᱮᱫᱟ᱾ ᱚᱸᱰᱮ ᱠᱷᱚᱡ ᱦᱟᱭ ᱥᱠᱩᱞ ᱪᱟᱞᱟᱜ ᱞᱟᱹᱜᱤᱫ ᱵᱟᱹᱧ ᱵᱟᱰᱟᱭ ᱠᱟᱱ ᱛᱟᱦᱮᱸᱫ ᱚᱠᱟᱛᱮᱧ ᱪᱟᱞᱟᱜᱼᱟ᱾ ᱟᱫᱚ ᱩᱱ ᱡᱚᱠᱷᱟᱡ ᱚᱱᱟ ᱯᱟᱛᱷᱚᱨᱜᱚᱲ ᱨᱮ ᱢᱤᱫᱴᱮᱱ ᱱᱟᱣᱟ ᱥᱠᱩᱞ ᱠᱷᱩᱞᱟᱹᱣ ᱠᱟᱱ ᱛᱟᱦᱮᱸᱫ᱾ ᱟᱫᱚ ᱚᱱᱟ ᱤᱭᱟᱹᱛᱮ ᱱᱚᱸᱰᱮᱧ ᱵᱷᱚᱨᱛᱤᱭᱮᱱᱟ ᱟᱴᱷᱣᱟ ᱠᱞᱟᱥ᱾ ᱟᱪᱪᱷᱟ᱾ ᱟᱨ ᱩᱱ ᱡᱚᱠᱷᱟᱡ ᱫᱚ ᱪᱮᱫ ᱛᱟᱦᱮᱸ ᱠᱟᱱᱟ, ᱢᱤᱫᱴᱮᱡ ᱵᱤᱞᱰᱤᱝ ᱛᱟᱦᱮᱸ ᱠᱟᱱᱟ, ᱦᱚᱞ ᱵᱟᱨᱭᱟ ᱜᱟᱱ ᱛᱟᱦᱮᱸ ᱠᱟᱱᱟ᱾ ᱟᱨ ᱤᱱᱟᱹ ᱨᱮᱜᱮ ᱞᱮ ᱠᱞᱟᱥᱚᱜ ᱠᱟᱱ ᱛᱟᱦᱮᱸᱫ ᱟᱨ ᱵᱟᱦᱨᱮ ᱨᱮᱱ ᱜᱤᱫᱽᱨᱟᱹ ᱦᱳᱥᱴᱮᱞ ᱠᱚ᱾ ᱧᱤᱫᱟᱹ ᱫᱚᱞᱮ ᱜᱤᱛᱤᱡ ᱠᱟᱱ ᱛᱟᱦᱮᱸᱫ, ᱥᱮᱛᱟᱜ ᱵᱮᱨᱮᱫ ᱠᱟᱛᱮ ᱚᱱᱟ ᱟᱢᱟᱜ ᱤᱭᱟᱹ ᱠᱚ ᱚᱪᱚᱜ ᱠᱟᱛᱮ ᱚᱸᱰᱮ ᱠᱞᱟᱥ ᱦᱩᱭᱩᱜ ᱠᱟᱱ ᱛᱟᱦᱮᱸᱫ᱾ ᱟᱨ ᱚᱱᱟ ᱪᱷᱟᱰᱟ ᱠᱷᱚᱱ ᱥᱟᱱᱟᱢ ᱠᱷᱚᱡ ᱢᱩᱥᱠᱤᱞᱟᱜ ᱫᱚ ᱛᱟᱦᱮᱸ ᱠᱟᱱᱟ ᱟᱹᱰᱤ ᱱᱤᱭᱚᱢ ᱠᱟᱹᱱᱩᱱ᱾ ᱱᱤᱭᱚᱢ ᱠᱟᱹᱱᱩᱱ ᱢᱤᱫᱴᱮᱡ ᱛᱟᱦᱮᱸ ᱠᱟᱱᱟ ᱵᱚᱞᱮ ᱦᱟᱯᱛᱟ ᱨᱮ ᱢᱤᱫ ᱫᱤᱱ ᱢᱚᱣᱱ ᱵᱨᱚᱛ ᱦᱩᱭᱩᱜᱼᱟ᱾ ᱦᱮᱸ᱾ ᱵᱟᱢ ᱨᱚᱲᱟ᱾ ᱟᱨ ᱡᱟᱦᱟᱸ ᱠᱟᱹᱢᱤ ᱞᱤᱠᱷᱤᱛᱮᱢ ᱢᱮᱱ ᱠᱷᱟᱡ, ᱜᱟᱞᱢᱟᱨᱟᱣ ᱠᱷᱟᱡ ᱚᱞ ᱞᱤᱠᱷᱤᱛ ᱚᱞ ᱢᱮ᱾ ᱟᱨ ᱯᱟᱲᱦᱟᱣ ᱫᱚ ᱵᱮᱥ ᱜᱮᱠᱚ ᱯᱟᱲᱦᱟᱣ ᱞᱮ ᱛᱟᱦᱮᱸᱫ᱾ ᱟᱹᱰᱤ ᱢᱚᱡᱽ᱾ ᱟᱨ ᱴᱤᱪᱟᱨ ᱠᱚᱣᱟᱜ ᱱᱤᱛ ᱦᱚᱸᱧ ᱫᱤᱥᱟᱹᱭᱟ, ᱡᱮᱞᱮᱠᱟ ᱦᱮᱰᱢᱟᱥᱴᱟᱨ ᱫᱚ ᱚᱱᱠᱟ ᱫᱚ ᱦᱟᱨᱤᱥ ᱯᱨᱚᱥᱟᱫᱽ ᱛᱤᱣᱟᱨᱤ ᱛᱟᱦᱮᱸ ᱠᱟᱱᱟ ᱵᱟᱱᱫᱚᱱᱣᱟᱱ ᱨᱮ᱾ ᱦᱮᱸ᱾ ᱟᱫᱚ ᱯᱟᱲᱦᱟᱣ ᱫᱚ ᱴᱷᱤᱠ ᱠᱚ ᱯᱟᱲᱦᱟᱣ ᱞᱮᱫ ᱛᱟᱦᱮᱸᱫ᱾ ᱟᱫᱚ ᱟᱴᱷᱣᱟ ᱠᱞᱟᱥ ᱫᱚ ᱤᱧ ᱫᱚ ᱵᱟᱹᱧ ᱵᱮᱥ ᱛᱤᱧ ᱯᱟᱲᱦᱟᱣ ᱫᱟᱲᱮᱭᱟᱫᱟ᱾ ᱨᱩᱣᱟᱹᱭᱮᱱᱟᱹᱧ᱾ ᱦᱮᱸ, ᱦᱮᱸ᱾ ᱚᱱᱟ ᱠᱟᱞᱟ ᱟᱡᱟᱨ ᱧᱟᱢ ᱞᱤᱫᱤᱧᱟ᱾ ᱦᱮᱸ, ᱦᱮᱸ᱾ ᱯᱤᱸᱰᱷᱟᱹ ᱞᱟᱹᱴᱩᱜ ᱛᱟᱠᱚ ᱟᱨ ᱮᱠᱟᱞᱮᱢ ᱦᱮᱸᱫᱮᱜᱼᱟ᱾ ᱟᱫᱚ ᱚᱱᱟ ᱧᱟᱢ ᱠᱤᱫᱤᱧ ᱠᱷᱟᱡ ᱤᱧ ᱛᱮᱧᱟᱝ ᱢᱤᱫᱴᱮᱡ ᱱᱚᱣᱟ ᱯᱟᱛᱷᱚᱨᱜᱚᱲ ᱯᱷᱮᱰ ᱨᱮ ᱢᱤᱫᱴᱮᱡ ᱥᱠᱩᱞ ᱨᱮ ᱢᱟᱥᱴᱚᱨ ᱠᱟᱱᱟᱭ, ᱩᱱᱤ ᱤᱫᱤ ᱠᱤᱫᱤᱧᱟ᱾ ᱟᱫᱚ ᱟᱛᱳ ᱫᱚ ᱵᱟᱹᱧ ᱫᱤᱥᱟᱹᱭᱮᱫᱟ᱾ ᱟᱨ ᱩᱱᱤ ᱫᱚ ᱢᱟᱥᱴᱚᱨ ᱥᱚᱸᱜᱮ ᱥᱚᱸᱜᱮ ᱛᱮ ᱡᱟᱹᱲᱤ ᱵᱩᱴᱤ ᱦᱚᱸᱭ ᱨᱟᱱ᱾ ᱟᱨ ᱡᱟᱹᱲᱤ ᱵᱩᱴᱤ ᱛᱮ ᱨᱟᱱ ᱠᱤᱫᱤᱧᱟ ᱟᱨ ᱛᱚᱵᱟᱜ ᱦᱚᱸᱭ ᱛᱚᱵᱟᱜ ᱠᱤᱫᱤᱧᱟ᱾ ᱦᱮᱸ᱾ ᱵᱮᱥ ᱮᱱᱟ᱾ ᱟᱨ ᱵᱮᱥ ᱮᱱ ᱠᱷᱟᱡ ᱟᱨᱤᱧ ᱨᱩᱣᱟᱹᱲᱮᱱᱟ ᱥᱠᱩᱞ᱾ ᱟᱨ ᱢᱮᱱᱠᱷᱟᱱ ᱵᱤᱰᱟᱹᱣ ᱨᱮ ᱵᱟᱹᱧ ᱮᱢ ᱫᱟᱲᱮᱭᱟᱫᱟ ᱟᱴᱷᱣᱟ ᱠᱞᱟᱥ ᱨᱮᱭᱟᱜ᱾ ᱟᱫᱚ ᱦᱮᱰᱢᱟᱥᱴᱟᱨ ᱪᱮᱫ ᱠᱩᱥᱤ ᱛᱮᱪᱚᱭ ᱯᱨᱚᱢᱳᱥᱚᱱ ᱮ ᱮᱢᱟᱫᱤᱧᱟ ᱵᱮᱜᱚᱨ ᱵᱤᱰᱟᱹᱣ ᱛᱮᱜᱮ᱾ 9th class. ᱟᱫᱚ ᱚᱱᱟ ᱤᱭᱟᱹᱛᱮ ᱟᱨ ᱢᱤᱫ ᱵᱚᱪᱷᱚᱨ ᱞᱟᱡᱟᱣ ᱛᱮ ᱛᱟᱦᱮᱸ ᱦᱩᱭᱮᱱ ᱛᱤᱧᱟᱹ᱾ ᱦᱮᱸ᱾ ᱟᱫᱚ ᱛᱟᱭᱚᱢ ᱛᱮᱠᱚ ᱞᱟᱹᱭᱟᱹᱧ ᱠᱟᱱᱟ ᱵᱚᱞᱮ ᱦᱮᱰᱢᱟᱥᱴᱟᱨ ᱫᱚ, ᱤᱧ ᱠᱩᱞᱤᱭᱮᱫ ᱠᱚᱣᱟ ᱜᱟᱛᱮ ᱠᱚᱲᱟ ᱠᱚ, ᱪᱮᱫ ᱞᱮᱠᱟᱛᱮ ᱮᱢᱟᱫᱤᱧᱟᱹ, ᱪᱮᱠᱟᱛᱮ ᱠᱩᱥᱤᱭᱟᱹᱧ ᱠᱟᱱᱟ᱾ ᱦᱮᱸ᱾ ᱩᱱᱤ ᱫᱚᱭ ᱦᱩᱫᱤᱥ ᱵᱟᱲᱟ, ᱟᱢ ᱫᱚ ᱤᱝᱨᱮᱡᱤ ᱰᱷᱮᱨᱮᱢ ᱵᱟᱰᱟᱭᱟ᱾ ᱟᱪᱪᱷᱟ᱾ ᱤᱝᱨᱮᱡᱤ ᱫᱚ ᱱᱚᱣᱟ ᱤᱭᱟᱹᱛᱮᱧ ᱵᱟᱰᱟᱭ ᱠᱟᱱ ᱛᱟᱦᱮᱸᱫ ᱥᱮ ᱠᱚᱢ ᱥᱮ ᱠᱚᱢ ᱚᱱᱮ ᱢᱤᱫᱴᱮᱡ ᱠᱤᱛᱟᱹᱵ ᱧᱟᱢᱚᱜ ᱠᱟᱱ ᱛᱟᱦᱮᱸᱫ ᱩᱱ ᱡᱚᱠᱷᱮᱡ, ᱮᱥᱮ ᱠᱤᱛᱟᱹᱵ, ᱭᱟᱝ ᱢᱮᱱ ᱪᱮᱫ ᱪᱚ ᱮᱥᱮ ᱪᱚ᱾ ᱟᱫᱚ ᱚᱱᱟ ᱫᱚ ᱥᱤᱢᱯᱩᱞ ᱮᱥᱮ ᱠᱚ ᱛᱟᱦᱮᱱᱟ, ᱠᱟᱣ is a four footed animal, ᱤᱭᱟᱹ ᱣᱳ ᱛᱷᱟ, ᱨᱟᱴᱟᱣ ᱴᱷᱤᱠ ᱠᱟᱜ ᱛᱟᱦᱮᱸᱫ᱾ ᱟᱫᱚ ᱚᱱᱠᱟᱛᱮ ᱯᱟᱥ ᱠᱤᱫᱤᱧ ᱠᱷᱟᱡ ᱫᱚ ᱤᱧ ᱫᱚ ᱟᱨᱦᱚᱸ ᱢᱤᱫ ᱱᱚᱰᱮ ᱜᱤᱧ ᱛᱟᱦᱮᱱᱟ᱾ ᱦᱮᱸ᱾ ᱛᱟᱦᱮᱱᱟ᱾ ᱟᱫᱚ 10ᱣᱟ ᱠᱞᱟᱥ ᱨᱮ ᱯᱟᱥ ᱠᱟᱛᱮ, ᱱᱚᱰᱮ ᱠᱟᱛᱮ ᱛᱚᱵᱮ ᱤᱧ ᱫᱟᱫᱟ ᱫᱩᱢᱠᱟᱹ ᱨᱮ ᱠᱟᱹᱢᱤ ᱮᱦᱚᱵ ᱠᱟᱱ ᱛᱟᱦᱮᱸᱫ, ᱞᱟᱞ ᱢᱳᱦᱚᱱ ᱥᱚᱨᱮᱱ, ᱪᱷᱳᱴᱟ ᱵᱟᱹᱵᱩ ᱟᱡ ᱵᱟᱵᱟ᱾ ᱟᱨ ᱫᱩᱢᱠᱟᱹᱧ ᱪᱟᱞᱟᱣ ᱮᱱᱟ ᱡᱤᱞᱟᱹ ᱥᱠᱩᱞ ᱨᱮ 10th class ᱨᱮ᱾ ᱦᱮᱸ᱾ ᱟᱫᱚ ᱚᱸᱰᱮ ᱤᱧ ᱫᱟᱫᱟ ᱛᱟᱠᱚ ᱥᱟᱶ ᱛᱮᱜᱮᱧ ᱛᱟᱦᱮᱱ ᱠᱟᱱ ᱛᱟᱦᱮᱸᱫ᱾ ᱟᱪᱪᱷᱟ, ᱱᱚᱣᱟ ᱥᱠᱩᱞ ᱵᱟᱵᱚᱫ ᱫᱚ ᱱᱚᱰᱮ ᱫᱚ ᱱᱚᱣᱟᱧ ᱫᱤᱥᱟᱹᱭᱟ, ᱚᱠᱟ ᱫᱚ ᱚᱲᱟᱜ ᱪᱟᱞᱟᱜ ᱩᱭᱤᱠᱮᱱᱰ ᱮᱢᱟᱱ ᱨᱮ ᱪᱟᱞᱟᱜ ᱞᱟᱹᱜᱤᱫ ᱚᱠᱟ ᱫᱚ ᱥᱟᱫᱚᱢ ᱠᱚ ᱠᱩᱞᱤᱧ ᱠᱟᱱ ᱛᱟᱦᱮᱸᱜᱼᱟ ᱵᱚᱲᱟᱭ ᱠᱷᱚᱡ᱾ ᱟᱪᱪᱷᱟ᱾ ᱟᱨ ᱢᱟᱱ ᱞᱤᱭᱟ ᱵᱟᱠᱚ ᱠᱩᱞᱤᱧ ᱠᱷᱟᱡ ᱤᱧ ᱢᱚᱛᱚᱧ ᱪᱟᱞᱟᱜᱼᱟ ᱛᱟᱲᱟᱢ ᱛᱮ᱾ ᱟᱨ ᱛᱟᱲᱟᱢ ᱛᱮ ᱤᱧ ᱫᱚ ᱱᱚᱝᱠᱟᱧ ᱛᱟᱲᱟᱢᱮᱫ ᱛᱟᱦᱮᱸᱜᱼᱟ ᱵᱚᱞᱮ ᱡᱟᱦᱟᱸᱭ ᱦᱚᱲ ᱵᱟᱠᱚ ᱧᱮᱞᱤᱧ ᱠᱷᱟᱡ ᱤᱧ ᱫᱟᱹᱲᱟ, ᱫᱟᱹᱲ ᱫᱟᱹᱲ ᱛᱤᱧ ᱪᱟᱞᱟᱜᱼᱟ᱾ ᱟᱫᱚ ᱟᱹᱭᱩᱵ ᱞᱮᱱᱠᱷᱟᱱ ᱟᱹᱰᱤ ᱢᱩᱥᱠᱤᱞ, ᱟᱹᱰᱤ ᱵᱚᱛᱚᱨ᱾ ᱡᱮᱞᱮᱠᱟ ᱡᱷᱟᱲ ᱡᱚᱝᱜᱚᱞ ᱵᱟᱝ ᱛᱟᱦᱮᱱᱟ ᱥᱚᱲᱚᱠ ᱯᱮᱲ ᱨᱮ, ᱚᱱᱟ ᱵᱚᱛᱚᱨ ᱧᱮᱞ, ᱱᱚᱝᱠᱟ ᱧᱮᱞᱚᱜ ᱞᱮᱠᱟ ᱛᱟᱹᱨᱩᱵ ᱥᱮ ᱪᱤᱞᱤ ᱫᱩᱲᱩᱵ ᱟᱠᱟᱱ ᱞᱮᱠᱟ᱾ ᱟᱫᱚ ᱚᱱᱠᱟ ᱚᱱᱠᱟᱛᱮ ᱢᱤᱫᱴᱮᱡ ᱡᱟᱭᱜᱟ ᱫᱚᱨᱢᱟ ᱢᱮᱱᱟᱜ ᱯᱮ ᱵᱟᱰᱟᱭᱟ? ᱦᱮᱸ, ᱦᱮᱸ, ᱦᱚᱯᱚᱱ ᱵᱟ, ᱦᱮᱸ᱾ ᱱᱟᱢᱤ ᱡᱟᱭᱜᱟ ᱨᱮ ᱵᱷᱩᱛᱟᱹ, ᱵᱷᱩᱛᱟᱹ ᱡᱟᱭᱜᱟ, ᱵᱷᱩᱛ ᱠᱚ ᱧᱟᱢᱚᱜᱼᱟ᱾ ᱟᱫᱚ ᱚᱱᱟ ᱫᱚ ᱡᱮᱞᱮᱠᱟ ᱚᱱᱟ ᱟᱢ ᱫᱚ ᱟᱹᱰᱤ ᱞᱟᱢᱵᱟ ᱡᱟᱭᱜᱟ ᱨᱮ ᱵᱚᱞᱮ ᱪᱮᱫ ᱚᱲᱟᱜ ᱜᱮ ᱵᱟᱝ ᱛᱟᱦᱮᱸ ᱠᱟᱱᱟ᱾ ᱦᱮᱸ᱾ ᱟᱫᱚ ᱱᱮᱛᱟᱨ ᱠᱚ ᱚᱲᱟᱜ ᱵᱟᱲᱟ ᱠᱮᱫ ᱛᱮ ᱯᱟᱥᱮᱡ ᱵᱷᱩᱛ ᱠᱚᱫᱚ ᱵᱟᱠᱚ ᱧᱟᱢᱚᱜ ᱠᱟᱱᱟ᱾ ᱟᱫᱚ ᱱᱚᱰᱮ ᱫᱚ ᱚᱱᱟ ᱠᱚᱢ ᱥᱮ ᱠᱚᱢ ᱢᱮᱢᱳᱨᱤ ᱥᱮ ᱫᱤᱥᱟᱹ ᱫᱚ ᱱᱚᱣᱟ ᱤᱭᱟᱹᱛᱮ ᱠᱚᱢ ᱥᱮ ᱠᱚᱢ ᱚᱲᱟᱜ ᱯᱷᱮᱰ ᱨᱮ ᱟᱯᱱᱟᱨ ᱮᱨᱤᱭᱟ ᱨᱮ ᱢᱤᱫᱴᱮᱱ ᱦᱟᱭ ᱥᱠᱩᱞ ᱛᱟᱦᱮᱸ ᱠᱟᱱᱟ᱾ ᱟᱫᱚ ᱱᱮᱛᱟᱨ ᱢᱟ ᱡᱟᱭᱜᱟ ᱡᱟᱭᱜᱟ ᱟᱛᱳ ᱟᱛᱳ ᱠᱚᱨᱮ ᱥᱠᱩᱞ ᱠᱟᱱᱟ᱾ ᱟᱫᱚ ᱟᱯᱮ ᱫᱚ ᱵᱟᱹᱠᱤ ᱦᱚᱲ ᱫᱚ ᱱᱮᱛᱟᱨ ᱫᱚ ᱰᱷᱮᱨ ᱯᱮ ᱯᱟᱲᱦᱟᱣ ᱫᱟᱲᱮᱭᱟᱜᱼᱟ ᱟᱨ ᱞᱟᱦᱟ ᱦᱚᱸᱯᱮ ᱞᱟᱦᱟ ᱫᱟᱲᱮᱭᱟᱜᱼᱟ᱾ ᱟᱨ ᱚᱱᱟᱜᱤᱧ ᱠᱷᱚᱡᱽ ᱠᱟᱱᱟ, ᱵᱮᱥ ᱛᱮ ᱯᱟᱲᱦᱟᱣ ᱠᱟᱛᱮ ᱞᱟᱦᱟᱜ ᱛᱟᱵᱚᱱ ᱯᱮ᱾ ᱡᱚᱦᱟᱨ᱾ ᱟᱨ ᱨᱟᱹᱥᱠᱟᱹ ᱨᱮᱭᱟᱜ ᱠᱟᱛᱷᱟ ᱫᱚ ᱱᱚᱣᱟ ᱡᱟᱦᱟᱸ NG ᱦᱟᱭ ᱥᱠᱩᱞ ᱥᱮᱴᱮᱨᱮᱱ ᱵᱷᱤᱡᱤᱴ ᱨᱮ ᱢᱟᱱ ᱰᱚᱠᱴᱚᱨ ᱫᱷᱚᱱᱤ ᱥᱚᱨᱮᱱ ᱦᱚᱯᱚᱱ ᱵᱟ ᱟᱨ ᱚᱱᱟ ᱥᱟᱶᱛᱮ ᱟᱡ ᱨᱮᱱ ᱡᱚᱛᱚ ᱜᱷᱟᱨᱚᱸᱡᱽ ᱥᱩᱫᱷᱟᱹᱨᱮᱱ ᱠᱚ ᱛᱟᱦᱮᱸ ᱠᱟᱱᱟ ᱢᱮᱢᱵᱟᱨᱥ, ᱦᱚᱯᱚᱱ ᱟᱭᱳ ᱵᱷᱟᱜᱽᱵᱚᱛᱤ ᱦᱮᱢᱵᱨᱚᱢ, ᱟᱡᱨᱮᱱ ᱞᱟᱹᱴᱩᱭᱤᱡ ᱠᱚᱲᱟ ᱨᱟᱡᱩ ᱥᱚᱨᱮᱱ, ᱛᱟᱞᱟᱭᱤᱡ ᱠᱚᱲᱟ ᱨᱟᱠᱮᱥ ᱥᱚᱨᱮᱱ, ᱟᱨ ᱟᱡᱨᱮᱱ ᱞᱟᱹᱴᱩᱭᱤᱡ ᱵᱤᱴᱤ ᱰᱚᱠᱴᱚᱨ ᱥᱟᱨᱚ ᱥᱤᱞᱯᱤ ᱥᱚᱨᱮᱱ, ᱟᱡᱨᱮᱱ ᱯᱮᱭᱟ ᱜᱤᱫᱽᱨᱟᱹ, ᱟᱨ ᱞᱚᱠᱠᱷᱤ ᱥᱚᱨᱮᱱ ᱠᱩᱲᱤ ᱜᱤᱫᱽᱨᱟᱹᱭ ᱛᱟᱦᱮᱸ ᱠᱟᱱᱟ, ᱰᱚᱠᱴᱚᱨ ᱫᱷᱩᱱᱤ ᱥᱚᱨᱮᱱ ᱨᱮᱱ ᱦᱚᱯᱚᱱ ᱵᱟ, ᱟᱡ ᱵᱷᱟᱹᱪᱟᱹᱛ ᱠᱚᱲᱟ ᱥᱚᱪᱤᱫᱟᱱᱚᱱᱫ ᱥᱚᱨᱮᱱ᱾ ᱟᱨ ᱟᱹᱰᱤ ᱱᱟᱯᱟᱭ ᱱᱚᱣᱟ ᱵᱚᱪᱷᱚᱨ ᱛᱟᱦᱮᱸ ᱠᱟᱱᱟ, 75ᱣᱟ, ᱡᱟᱦᱟᱸ 1948 ᱠᱷᱚᱱ 2023 ᱮᱢ ᱜᱷᱟᱴᱟᱣ ᱞᱮᱠᱷᱟᱱ 75 ᱵᱚᱪᱷᱚᱨ ᱨᱮ ᱱᱚᱣᱟᱭ ᱫᱟᱬᱟ ᱛᱤᱭᱳᱜ ᱠᱮᱫᱟ᱾ ᱟᱹᱰᱤ ᱨᱟᱹᱥᱠᱟᱹ ᱨᱮᱭᱟᱜ ᱠᱟᱛᱷᱟ᱾ ᱟᱨ ᱱᱚᱣᱟ ᱨᱮ ᱟᱛᱟᱝ ᱫᱟᱨᱟᱢ ᱨᱮᱞᱮ ᱛᱟᱦᱮᱸ ᱠᱟᱱᱟ ᱢᱟᱱᱚᱛᱟᱱ ᱛᱟᱞᱟ ᱴᱩᱰᱩ, ᱯᱤᱭᱩᱱ NG ᱦᱟᱭ ᱥᱠᱩᱞ ᱯᱟᱛᱷᱟᱨᱜᱟᱢᱟ, ᱚᱱᱤᱠᱮᱛ ᱴᱩᱰᱩ, ᱥᱚᱦᱟᱭᱚᱠ ᱥᱤᱠᱪᱷᱚᱠ ᱜᱟᱨᱞᱥ ᱦᱟᱭ ᱥᱠᱩᱞ ᱯᱟᱛᱷᱟᱨᱜᱟᱢᱟ, ᱫᱟᱫᱟ ᱥᱤᱣᱱᱚᱨᱮᱥ ᱢᱟᱨᱟᱱᱰᱤ, ᱨᱳᱡᱽᱜᱟᱨ ᱥᱮᱵᱚᱠ ᱯᱟᱛᱷᱟᱨᱜᱟᱢᱟ, ᱟᱨ ᱟᱨᱦᱚᱸ ᱴᱤᱪᱟᱨ ᱢᱤᱫᱴᱮᱱ ᱛᱟᱦᱮᱸ ᱠᱟᱱᱟ ᱯᱚᱝᱠᱚᱡᱽ ᱠᱩᱢᱟᱨ, ᱥᱚᱦᱟᱭᱚᱠ ᱥᱤᱠᱪᱷᱚᱠ NG ᱦᱟᱭ ᱥᱠᱩᱞ ᱯᱟᱛᱷᱟᱨᱜᱟᱢᱟ, ᱟᱨ ᱤᱧ ᱛᱟᱦᱮᱸ ᱠᱟᱱᱟ ᱠᱳᱚᱨᱰᱤᱱᱮᱴᱚᱨ ᱨᱩᱯ ᱨᱮ ᱤᱧ ᱜᱮ ᱢᱟᱱᱪᱟᱱ ᱦᱟᱸᱥᱫᱟ ᱢᱟᱯᱟᱱᱡᱤ ᱡᱚᱦᱟᱨ ᱤᱧ ᱪᱟᱞᱮᱫ ᱠᱟᱱᱟ ᱟᱨ ᱜᱩᱱᱢᱟᱱ ᱦᱚᱧ ᱪᱟᱞᱮᱫ ᱠᱟᱱᱟ᱾ ᱡᱚᱦᱟᱨ᱾